ᱠᱩᱫᱩᱢ ᱟᱠᱷᱲᱟ᱾ ᱯᱳᱭᱞᱳ ᱠᱩᱫᱩᱢ, ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱱᱟᱦᱮᱞ ᱯᱮ ᱦᱚᱲ ᱛᱮᱠᱚ ᱚᱛᱟᱭᱟ, ᱢᱟ ᱞᱟᱹᱭ ᱯᱮ ᱪᱮᱫ? ᱱᱚᱣᱟ ᱨᱮᱱᱟᱜ ᱢᱮᱱᱮᱫ ᱫᱚ ᱠᱚᱞᱚᱢ᱾ ᱫᱚᱥᱟᱨ ᱠᱩᱫᱩᱢ, ᱠᱩᱫᱩᱢ ᱨᱮ ᱠᱩᱲᱤᱫ ᱠᱩᱲᱤᱫ, ᱞᱟᱹᱴᱩ ᱫᱟᱨᱮ ᱨᱮ ᱠᱟᱹᱴᱤᱡ ᱠᱟᱹᱴᱤᱡ ᱡᱚ, ᱠᱟᱹᱴᱤᱡ ᱫᱟᱨᱮ ᱨᱮ ᱞᱟᱹᱴᱩ ᱡᱚ, ᱢᱟ ᱞᱟᱹᱭ ᱯᱮ ᱪᱮᱫ? ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ ᱦᱮᱸᱥᱟᱜ ᱟᱨ ᱵᱮᱸᱜᱟᱲ᱾ ᱯᱮ ᱱᱚᱢᱵᱚᱨ ᱠᱩᱫᱩᱢ, ᱠᱩᱫᱩᱢ ᱨᱮ ᱠᱩᱲᱤᱫ ᱠᱩᱲᱤᱫ, ᱦᱩᱰᱤᱧ ᱦᱩᱰᱤᱧ ᱦᱚᱨ ᱛᱮᱫᱚ ᱟᱹᱰᱤ ᱟᱸᱴᱮ ᱧᱤᱨ ᱫᱟᱲᱮᱭᱟᱜᱼᱟ᱾ ᱨᱮᱞ ᱜᱟᱹᱰᱤ, ᱩᱰᱟᱹᱱ ᱜᱟᱹᱰᱤ ᱦᱚᱸ ᱛᱟᱭᱚᱢᱚᱜᱼᱟ᱾ ᱢᱟ ᱧᱩᱢ ᱯᱮ ᱪᱮᱫ ᱠᱟᱱᱟ? ᱚᱱᱟ ᱢᱮᱱᱮᱫ ᱫᱚ ᱢᱮᱫ᱾ ᱯᱩᱱᱟᱜ ᱠᱩᱫᱩᱢ, ᱠᱩᱫᱩᱢ ᱨᱮ ᱠᱩᱲᱤᱫ ᱠᱩᱲᱤᱫ, ᱠᱩᱞᱟᱹᱭ ᱮ ᱫᱟᱹᱲ ᱟᱠᱟᱫᱼᱟ, ᱪᱟᱬᱵᱚᱞ ᱵᱟᱹᱱᱩᱜ ᱛᱟᱭᱟ᱾ ᱥᱮᱛᱟ ᱞᱟᱜᱟ ᱟᱠᱟᱫᱮᱭᱟ, ᱡᱟᱸᱜᱟ ᱵᱟᱹᱱᱩᱜ ᱛᱟᱭᱟ᱾ ᱢᱤᱫ ᱦᱚᱲᱮ ᱧᱮᱧᱮᱞ ᱠᱟᱱᱟ, ᱵᱚᱦᱚᱜ ᱵᱟᱹᱱᱩᱜ ᱛᱟᱭᱟ᱾ ᱱᱚᱣᱟ ᱠᱩᱫᱩᱢ ᱨᱮᱱᱟᱜ ᱢᱮᱱᱮᱫ ᱫᱚ ᱨᱚᱴᱮ, ᱵᱤᱧ, ᱠᱟᱴᱠᱚᱢ᱾ ᱢᱚᱬᱮᱭᱟᱱᱟᱜ ᱠᱩᱫᱩᱢ, ᱠᱩᱫᱩᱢ ᱨᱮ ᱠᱩᱲᱤᱫ ᱠᱩᱲᱤᱫ, ᱟᱥᱟᱲ ᱥᱟᱱ ᱵᱷᱟᱫᱚᱨ ᱵᱚᱸᱜᱟ, ᱠᱟᱹᱲᱢᱤ ᱠᱩᱲᱤ ᱵᱟᱸᱫᱤᱭᱟ᱾ ᱪᱟᱹᱛ ᱵᱟᱹᱭᱥᱟᱹᱠᱷ ᱞᱚᱞᱚ ᱥᱤᱛᱩᱝ, ᱜᱩᱛᱤ ᱠᱚᱲᱟ ᱵᱟᱸᱫᱤ ᱵᱚᱜᱚᱡᱟᱭ᱾ ᱢᱟ ᱧᱩᱢ ᱯᱮ ᱪᱮᱫ? ᱱᱚᱣᱟ ᱢᱮᱱᱮᱫ ᱫᱚ ᱢᱟᱫᱮ᱾ ᱛᱩᱨᱩᱭᱟᱱᱟᱜ ᱠᱩᱫᱩᱢ, ᱠᱩᱫᱩᱢ ᱨᱮ ᱠᱩᱲᱤᱫ ᱠᱩᱲᱤᱫ, ᱚᱠᱟᱛᱮ ᱵᱩᱰᱷᱤᱢ ᱪᱟᱞᱟᱜ ᱠᱟᱱᱟ? ᱤᱧ ᱦᱚᱸ ᱥᱩᱛᱩᱜ ᱛᱚᱨᱟᱧ ᱢᱮ᱾ ᱢᱟ ᱞᱟᱹᱭ ᱯᱮ ᱪᱮᱫ? ᱱᱚᱣᱟ ᱢᱮᱱᱮᱫ ᱫᱚ ᱴᱷᱮᱸᱜᱟ᱾ ᱮᱭᱟᱭᱟᱱᱟᱜ ᱠᱩᱫᱩᱢ, ᱠᱩᱫᱩᱢ ᱨᱮ ᱠᱩᱲᱤᱫ ᱠᱩᱲᱤᱫ, ᱡᱚᱭᱯᱩᱨ ᱨᱮ ᱡᱚ ᱛᱮᱫᱚ, ᱛᱷᱟᱢᱟᱠᱚᱨ ᱞᱮᱠᱟ ᱡᱟᱹᱛ ᱛᱮᱫᱚ, ᱢᱟ ᱧᱩᱢ ᱯᱮ ᱪᱮᱫ? ᱱᱚᱣᱟ ᱨᱮᱱᱟᱜ ᱢᱮᱱᱮᱫ ᱫᱚ ᱠᱟᱫᱟᱢ ᱡᱚ᱾ ᱤᱨᱟᱹᱞ ᱟᱱᱟᱜ ᱠᱩᱠᱞᱤ, ᱠᱩᱫᱩᱢ ᱨᱮ ᱠᱩᱲᱤᱫ ᱠᱩᱲᱤᱫ, ᱨᱟᱥᱤ ᱟᱹᱛᱩ ᱵᱷᱟᱸᱜᱚᱲ ᱮᱱ, ᱰᱟᱝᱨᱟ ᱜᱷᱩᱴᱩ ᱠᱟᱥᱤ ᱵᱟᱦᱟᱭᱮᱱ᱾ ᱢᱟ ᱞᱟᱹᱭ ᱯᱮ ᱪᱮᱫ? ᱱᱤᱭᱟᱹ ᱨᱮᱱᱟᱜ ᱢᱮᱱᱮᱫ ᱫᱚ ᱰᱟᱴᱟ ᱟᱨ ᱩᱯᱚᱯᱟᱱᱛᱚ᱾ ᱟᱨᱮ ᱟᱱᱟᱜ ᱠᱩᱠᱞᱤ, ᱠᱩᱫᱩᱢ ᱨᱮ ᱠᱩᱲᱤᱫ ᱠᱩᱲᱤᱫ, ᱟᱹᱪᱩᱨ ᱯᱟᱹᱪᱩᱨ ᱚᱲᱟᱜ ᱛᱟᱞᱮ, ᱢᱩᱫᱷᱩᱱ ᱨᱮ ᱫᱩᱣᱟᱹᱨ ᱛᱟᱞᱮ, ᱢᱟ ᱧᱩᱢ ᱯᱮ ᱪᱮᱫ? ᱢᱮᱱᱮᱫ ᱫᱚ ᱢᱩ᱾ 10 ᱱᱚᱢᱵᱚᱨ ᱠᱩᱫᱩᱢ, ᱠᱩᱫᱩᱢ ᱨᱮ ᱠᱩᱲᱤᱫ ᱠᱩᱲᱤᱫ, ᱫᱷᱟᱨᱮ ᱫᱷᱟᱨᱮ ᱛᱮ ᱩᱵ, ᱛᱟᱞᱟ ᱨᱮᱢᱟ ᱵᱷᱩᱜᱟᱹᱜ, ᱢᱟ ᱞᱟᱹᱭ ᱯᱮ ᱪᱮᱫ? ᱚᱱᱟ ᱢᱮᱱᱮᱫ ᱫᱚ ᱢᱟᱛᱠᱚᱢ᱾